ᱢᱟ ᱛᱚᱵᱮ ᱠᱷᱟᱱ ᱫᱮᱥ ᱠᱚ ᱫᱤᱥᱚᱢ ᱠᱚ, ᱱᱚᱣᱟ ᱵᱟᱦᱟ ᱵᱚᱸᱜᱟ ᱢᱩᱞᱩᱜ ᱮᱱ ᱫᱟᱨᱟᱭ ᱠᱟᱱ ᱤᱧ ᱞᱚᱵᱟ ᱢᱩᱨᱢᱩ ᱟᱯᱮ ᱥᱟᱱᱟᱢ ᱠᱚ, ᱤᱧ ᱨᱮᱱ ᱮᱸᱜᱟᱧ ᱠᱚ, ᱟᱯᱩᱧ ᱠᱚ, ᱜᱩᱨᱩ ᱵᱟᱵᱟ ᱠᱚ, ᱵᱚᱭᱦᱟ ᱠᱚ, ᱵᱩᱦᱤᱱ ᱠᱚ, ᱡᱚᱛᱚ ᱠᱚᱜᱮ ᱤᱧ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱵᱟᱦᱟ ᱵᱚᱸᱜᱟ ᱨᱮᱱᱟᱜ ᱥᱟᱹᱜᱩᱱ ᱡᱚᱦᱟᱨ, ᱥᱟᱹᱜᱩᱱ ᱥᱟᱸᱫᱮᱥ᱾ ᱟᱫᱚ ᱠᱷᱟᱱ ᱛᱮᱦᱮᱧᱟᱜ ᱱᱚᱣᱟ ᱫᱚ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ᱾ ᱟᱫᱚ ᱵᱚᱱ ᱧᱮᱞᱟ, ᱚᱱᱟ ᱢᱟᱜᱽ ᱵᱚᱸᱜᱟ ᱦᱟᱸᱜ ᱵᱚᱱ, ᱢᱟᱜᱽ ᱵᱚᱱ ᱵᱚᱸᱜᱟᱭᱮᱱᱟ, ᱩᱱ ᱪᱮᱫ ᱞᱮᱠᱟᱛᱮ ᱫᱟᱨᱮ ᱠᱚ ᱢᱟᱜ ᱠᱟᱛᱮ ᱚᱲᱟᱜ ᱵᱚᱱ ᱵᱮᱱᱟᱣᱟ, ᱚᱱᱟ ᱵᱚᱱ ᱵᱟᱠᱷᱮᱲ ᱟᱠᱟᱫᱟ ᱡᱮ ᱵᱤᱨ ᱨᱮ ᱵᱩᱨᱩ ᱨᱮ ᱥᱟᱜᱟᱫᱟᱞᱮ, ᱥᱟᱣᱲᱤᱭᱟᱞᱮ, ᱥᱮᱱᱮᱨᱟᱞᱮ, ᱡᱟᱹᱞᱤᱢᱟᱞᱮ, ᱞᱚᱴᱚ ᱡᱟᱹᱱᱩᱢ ᱠᱟᱲᱠᱤ ᱡᱟᱹᱱᱩᱢ ᱞᱮᱱ ᱠᱟᱜ ᱟᱢ ᱛᱮᱱ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱝᱠᱟ ᱢᱮᱱ ᱠᱟᱛᱮ ᱵᱤᱨ ᱵᱚᱱ ᱵᱚᱞᱚᱭᱮᱱᱟ, ᱫᱟᱨᱮ ᱵᱚᱱ ᱢᱟᱜ ᱟᱹᱜᱩ ᱠᱮᱫᱟ, ᱚᱲᱟᱜ ᱫᱩᱣᱟᱹᱨ ᱵᱚᱱ ᱫᱟᱞᱚᱵ ᱠᱮᱫᱟ᱾ ᱟᱨ ᱩᱱ ᱨᱮᱜᱮ ᱵᱚᱱ ᱵᱟᱠᱷᱮᱲ ᱞᱮᱫᱟ ᱡᱮ ᱦᱚᱭ ᱫᱟᱜ ᱦᱩᱰᱩᱨ ᱫᱟᱜ ᱦᱟᱛᱨᱟᱣ ᱟᱹᱜᱩ ᱰᱟᱠᱨᱟᱣ ᱟᱹᱜᱩᱭᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱥᱟᱹᱨᱤᱜᱮ ᱥᱤᱨᱡᱚᱱᱤᱭᱟᱹ ᱦᱚᱸ ᱟᱵᱚᱣᱟᱜ ᱠᱟᱛᱷᱟ ᱟᱸᱡᱚᱢ ᱠᱟᱛᱮ ᱦᱚᱭ ᱫᱟᱜ ᱮ ᱦᱟᱛᱨᱟᱣ ᱟᱹᱜᱩ ᱰᱟᱠᱨᱟᱣ ᱟᱹᱜᱩ ᱠᱮᱫᱟᱭ᱾ ᱟᱨ ᱩᱱ ᱨᱮᱜᱮ ᱵᱚᱱ ᱞᱟᱹᱭ ᱞᱮᱫᱟ ᱡᱮ ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱜᱮᱞᱮ ᱠᱚᱜ ᱢᱟ, ᱵᱟᱦᱟ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱦᱚᱞᱮ ᱠᱷᱟᱱ ᱱᱤᱛᱚᱜ ᱪᱮᱫ ᱪᱤᱠᱟᱹᱭᱮᱱᱟ? ᱚᱱᱮ ᱡᱮ ᱟᱹᱛᱩ ᱫᱤᱥᱚᱢ ᱨᱮᱱᱟᱜ ᱚᱲᱟᱜ ᱫᱩᱣᱟᱹᱨ ᱠᱚ ᱡᱷᱚᱛᱚ ᱵᱚᱱ ᱫᱟᱞᱚᱵ ᱟᱠᱟᱫ ᱛᱟᱵᱚᱱᱟ, ᱟᱨ ᱨᱟᱵᱟᱝ ᱦᱚᱸᱭ ᱫᱟᱹᱲ ᱠᱟᱫᱟ, ᱩᱫᱽᱜᱟᱹᱨ ᱦᱚᱸ ᱟᱹᱣᱨᱤᱭᱟᱜᱼᱟ᱾ ᱱᱩᱱᱟᱹᱜ ᱪᱮᱦᱨᱟ ᱵᱩᱡᱷᱟᱹᱜ ᱠᱟᱱ ᱫᱚ, ᱢᱟᱱᱮ ᱟᱹᱰᱤ ᱦᱮᱢᱟᱞ ᱥᱟᱺᱦᱤᱡ ᱵᱩᱡᱷᱟᱹᱜ ᱠᱟᱱᱟ᱾ ᱟᱨ ᱱᱚᱛᱮ ᱨᱮ ᱵᱤᱨ ᱨᱮ ᱵᱩᱨᱩ ᱨᱮ ᱥᱟᱨᱡᱚᱢ ᱢᱟᱛᱠᱚᱢ ᱠᱚ ᱜᱮᱞᱮ ᱟᱠᱟᱱᱟ, ᱵᱟᱦᱟ ᱟᱠᱟᱱᱟ, ᱱᱟᱣᱟ ᱥᱟᱠᱟᱢ ᱥᱟᱜᱮᱱ ᱟᱠᱟᱱᱟ, ᱠᱩᱦᱩ ᱪᱮᱬᱮ ᱠᱩᱦᱩᱭᱮᱫᱟᱭ, ᱛᱤᱱᱟᱹᱜ ᱞᱮᱠᱟᱱ ᱪᱮᱬᱮ ᱵᱟᱦᱟ ᱨᱟᱥᱟ ᱠᱚ ᱪᱮᱯᱮᱡ ᱫᱟ᱾ ᱥᱮᱛᱟᱜ ᱵᱮᱲᱟ, ᱛᱤᱠᱤᱱ ᱵᱮᱲᱟ, ᱛᱟᱨᱟᱥᱤᱧ ᱵᱮᱲᱟ ᱩᱱᱠᱩᱣᱟᱜ ᱮᱱᱮᱡ ᱥᱮᱨᱮᱧ ᱛᱮ ᱨᱟᱜ ᱞᱟᱸᱫᱟ ᱟᱸᱡᱚᱢ ᱦᱤᱡᱩᱜ ᱠᱟᱱᱟ᱾ ᱚᱲᱟᱜ ᱫᱩᱣᱟᱹᱨ ᱦᱚᱸ ᱟᱭᱳ ᱦᱚᱲ ᱠᱚ ᱵᱷᱤᱛ ᱯᱤᱸᱰᱟᱹ ᱠᱚ ᱯᱚᱛᱟᱣ ᱯᱷᱟᱨᱪᱟᱭᱮᱫᱟ, ᱪᱮᱫᱟᱜ ᱵᱟᱝᱢᱟ ᱵᱟᱦᱟ ᱫᱟᱨᱟᱭ ᱠᱟᱱᱟ, ᱵᱟᱦᱟᱜ ᱟᱞᱮ᱾ ᱟᱫᱚ ᱱᱚᱜᱼᱚ ᱱᱚᱝᱠᱟᱱ ᱥᱟᱹᱛ ᱥᱟᱯᱲᱟᱣ, ᱢᱟᱱᱮ ᱵᱤᱨ ᱵᱩᱨᱩ ᱦᱚᱸ ᱞᱮᱜᱮᱡ ᱞᱮᱜᱮᱡ, ᱟᱹᱛᱩ ᱫᱤᱥᱚᱢ ᱦᱚᱸ ᱦᱮᱥᱮᱡ ᱥᱮᱠᱮᱡ᱾ ᱪᱮᱫᱟᱜ ᱥᱮ ᱡᱚᱜᱽ ᱢᱟᱹᱡᱷᱤ ᱵᱟᱵᱟ ᱟᱹᱭᱩᱨ ᱥᱩᱛᱩᱜ ᱛᱮ ᱚᱱᱟ ᱢᱟᱜᱽ ᱵᱚᱸᱜᱟ ᱛᱟᱭᱱᱚᱢ ᱥᱤᱸᱜᱟᱹᱲ ᱵᱮᱲᱟ ᱫᱷᱚᱨᱚᱢ ᱟᱠᱷᱲᱟ ᱨᱮ ᱟᱹᱛᱩ ᱨᱮᱱ ᱠᱚᱲᱟ ᱠᱩᱲᱤ ᱵᱟᱦᱟ ᱰᱟᱦᱟᱨ ᱠᱚ ᱮᱱᱮᱡ ᱠᱟᱱᱟ᱾ ᱵᱟᱦᱟ ᱰᱟᱦᱟᱨ ᱠᱚ ᱮᱱᱮᱡ ᱠᱟᱱᱟ, ᱠᱚᱲᱟ ᱠᱚ ᱫᱚᱱ ᱫᱟ, ᱠᱩᱲᱤ ᱠᱚ ᱮᱱᱮᱡ ᱫᱟ, ᱟᱨ ᱱᱚᱛᱮ ᱟᱹᱛᱩ ᱢᱚᱬᱮ ᱦᱚᱲ ᱫᱚ ᱪᱟᱹᱣᱨᱤᱭᱟᱹ ᱢᱮᱞᱟ ᱨᱮ ᱫᱩᱲᱩᱵ ᱠᱟᱛᱮ ᱠᱚ ᱜᱟᱞᱢᱟᱨᱟᱣ ᱠᱟᱱᱟ ᱡᱮ ᱵᱟᱦᱟ ᱢᱟ ᱫᱟᱨᱟᱭ ᱠᱟᱱ, ᱛᱟᱦᱞᱮ ᱢᱟ ᱫᱟᱲᱮ ᱠᱚ ᱵᱚᱱ ᱧᱮᱞ ᱠᱚᱣᱟ᱾ ᱟᱫᱚ ᱥᱮᱫᱟᱭ ᱡᱩᱜᱽ ᱨᱮᱫᱚ ᱱᱚᱝᱠᱟ ᱫᱟᱲᱮ ᱠᱚ ᱯᱟᱸᱡᱟ ᱫᱚ ᱵᱟᱝ ᱦᱩᱭᱩᱜ ᱛᱟᱦᱮᱸᱫ᱾ ᱪᱮᱫᱟᱜ ᱥᱮ ᱟᱵᱚ ᱠᱷᱮᱨᱣᱟᱞ ᱜᱷᱟᱨᱚᱸᱡᱽ ᱨᱮ ᱥᱮ ᱥᱟᱱᱛᱟᱲ ᱦᱚᱯᱚᱱᱟᱜ ᱚᱲᱟᱜ ᱫᱩᱣᱟᱹᱨ ᱠᱚᱫᱚ ᱥᱤᱢ ᱫᱚ ᱫᱚᱢᱮ ᱠᱚ ᱛᱟᱦᱮᱱ ᱠᱟᱱ ᱛᱟᱦᱮᱸ ᱠᱟᱱᱟ᱾ ᱟᱫᱚ ᱢᱟᱨᱟᱝ ᱵᱩᱨᱩ ᱢᱟ ᱦᱟᱸᱜ ᱯᱩᱸᱰ ᱥᱟᱺᱰᱤ ᱵᱚᱱ ᱵᱚᱸᱜᱟ ᱟᱭ ᱠᱟᱱᱟ, ᱡᱟᱦᱮᱨ ᱮᱨᱟ ᱢᱟ ᱦᱮᱲᱟᱜ ᱠᱟᱞᱚᱴ, ᱟᱨ ᱚᱠᱟ ᱚᱠᱟ ᱟᱹᱛᱩ ᱫᱤᱥᱚᱢ ᱚᱠᱟ ᱞᱮᱠᱟ ᱟᱨᱟᱜ ᱥᱟᱺᱰᱤ ᱫᱚ ᱢᱚᱬᱮ ᱠᱚ ᱛᱩᱨᱩᱭ ᱠᱚ ᱧᱩᱛᱩᱢ ᱛᱮᱦᱚᱸ, ᱟᱨ ᱵᱟᱠᱷᱟᱱ ᱟᱨᱟᱜ ᱥᱟᱺᱰᱤ ᱫᱚ ᱫᱷᱚᱨᱚᱢ ᱵᱚᱱ ᱮᱢᱟᱭ ᱠᱟᱱᱟ᱾ ᱟᱨ ᱡᱟᱦᱟᱸ ᱯᱟᱴᱟ ᱜᱟᱸᱰᱚ ᱠᱷᱚᱱ ᱨᱮ ᱟᱹᱛᱩ ᱡᱟᱠᱟᱛ ᱡᱟᱦᱟᱸ ᱞᱮᱠᱟ ᱟᱯᱟᱱ ᱟᱹᱯᱤᱱ ᱥᱤᱢ ᱢᱚᱱᱫᱤ ᱠᱚᱫᱚ, ᱩᱱᱠᱩ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱚᱱᱟ ᱯᱟᱴᱟ ᱜᱟᱸᱰᱚ ᱠᱷᱚᱱ ᱵᱚᱱ ᱵᱚᱸᱜᱟᱭᱮᱫ ᱠᱚᱣᱟ᱾ ᱛᱟᱦᱞᱮ ᱱᱚᱣᱟ ᱠᱚᱜᱮ ᱥᱟᱹᱛ ᱥᱟᱯᱲᱟᱣ ᱫᱚ᱾ ᱱᱟᱭᱠᱮ ᱫᱚ ᱱᱟᱦᱟᱜ ᱵᱟᱦᱟ ᱵᱚᱸᱜᱟ ᱵᱷᱳᱨ ᱫᱚ ᱱᱮᱢᱟᱪᱟᱨ ᱨᱮᱜᱮ ᱛᱟᱦᱮᱱᱟᱭ, ᱢᱮᱱᱫᱚ ᱡᱟᱹᱴᱤ ᱨᱮᱜᱮ ᱜᱤᱛᱤᱡᱼᱟᱭ᱾ ᱯᱟᱨᱠᱚᱢ ᱯᱟᱹᱴᱤ ᱨᱮᱱᱟᱜ ᱞᱩᱜᱩ ᱵᱤᱪᱷᱱᱟᱹ ᱫᱚ ᱵᱟᱭ ᱜᱤᱛᱤᱡᱼᱟ᱾ ᱡᱟᱦᱟᱸ ᱢᱟᱱ ᱛᱟᱦᱟᱸ ᱫᱟᱜ ᱠᱚ ᱵᱟᱭ ᱧᱩᱭᱟ᱾ ᱦᱚᱲᱟᱜ ᱟᱹᱭᱴᱷᱟᱹ ᱡᱟᱹᱭᱴᱷᱟᱹ ᱢᱟ ᱱᱟᱭᱠᱮ ᱢᱟ ᱡᱤᱵᱚᱱ ᱵᱷᱳᱨ ᱵᱟᱭ ᱡᱚᱢ ᱧᱩᱭ᱾ ᱛᱟᱦᱞᱮ ᱟᱛᱳ ᱦᱚᱲ ᱫᱚ ᱪᱮᱫ ᱠᱚ ᱪᱤᱠᱟᱹᱭᱮᱫᱟ? ᱚᱲᱟᱜ ᱠᱚ ᱫᱟᱞᱚᱵ ᱟᱠᱟᱫ ᱛᱟᱠᱚᱣᱟ, ᱯᱩᱸᱰ ᱯᱚᱛᱟᱣ ᱯᱷᱟᱨᱪᱟ ᱟᱠᱟᱫᱟ ᱠᱚ, ᱵᱟᱝᱟ ᱵᱟᱦᱟ ᱫᱟᱨᱟᱭ ᱠᱟᱱᱟ᱾ ᱟᱛᱳ ᱨᱮᱱ ᱠᱚᱲᱟ ᱠᱩᱲᱤ ᱪᱮᱫ ᱠᱚ ᱪᱤᱠᱟᱹᱭᱮᱫᱟ? ᱮᱱᱮᱡ ᱥᱮᱨᱮᱧ ᱠᱚ ᱯᱟᱹᱨᱠᱟᱹᱜ ᱠᱟᱱᱟ, ᱥᱮᱨᱮᱧ ᱠᱚᱠᱚ ᱩᱭᱦᱟᱹᱨ ᱮᱫᱟ, ᱛᱩᱢᱫᱟᱜ ᱴᱟᱢᱟᱠ ᱠᱚ ᱨᱩᱭᱮᱫᱟ ᱠᱚᱲᱟ ᱠᱚ, ᱠᱩᱲᱤ ᱠᱚ ᱮᱱᱮᱡ ᱥᱮᱨᱮᱧ ᱮᱫᱟ, ᱫᱚᱱ ᱫᱟᱠᱚ, ᱮᱱᱮᱡ ᱫᱟᱠᱚ᱾ ᱟᱫᱚ ᱦᱟᱸᱜ ᱵᱟᱦᱟ ᱥᱮᱴᱮᱨᱚᱜ ᱠᱟᱱ ᱠᱷᱟᱱ ᱚᱱᱮ ᱵᱚᱱ ᱱᱮᱰᱟ ᱜᱚᱸᱰᱟ ᱟᱠᱟᱫ ᱫᱤᱥᱚᱢ ᱡᱟᱠᱟᱛ ᱛᱮ, ᱚᱠᱟ ᱫᱚ ᱢᱩᱞᱩᱜ 5 ᱢᱟᱦᱟ, ᱟᱨ ᱚᱠᱟ ᱴᱚᱴᱷᱟ ᱨᱮᱫᱚ ᱦᱟᱸᱜ ᱠᱩᱱᱟᱹᱢᱤ ᱦᱚᱸᱵᱚᱱ ᱵᱟᱦᱟᱜ ᱠᱟᱱ ᱜᱮᱭᱟ᱾ ᱛᱚ ᱡᱟᱦᱟᱸ ᱞᱮᱠᱟ ᱵᱚᱱ ᱩᱭᱦᱟᱹᱨ ᱮᱫᱟ, ᱡᱩᱫᱤ ᱫᱤᱥᱚᱢ ᱡᱟᱠᱟᱛ ᱵᱚᱱ ᱢᱤᱫᱚᱜ ᱠᱷᱟᱱ, ᱚᱱᱮ ᱡᱟᱦᱟᱸ ᱢᱟᱲᱟᱝ ᱵᱷᱤᱰᱤᱭᱳ ᱨᱤᱧ ᱞᱟᱹᱭ ᱟᱠᱟᱫ ᱛᱟᱵᱚᱱᱟ, 1977 ᱨᱮ ᱱᱚᱣᱟ ᱵᱷᱟᱨᱚᱛ ᱫᱤᱥᱚᱢ ᱨᱮᱱᱟᱜ ᱨᱮᱛ ᱠᱩᱸᱫᱽᱨᱤ ᱰᱟᱹᱦᱤ ᱨᱮ ᱯᱚᱪᱷᱤᱢ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ ᱨᱮᱱ ᱜᱟᱹᱠᱷᱩᱲᱤᱭᱟᱹ ᱠᱚ ᱜᱚᱴᱟ ᱞᱮᱫ, ᱛᱟᱦᱞᱮ ᱠᱷᱟᱱ ᱚᱱᱟ ᱵᱚᱱ ᱵᱟᱛᱟᱣ ᱠᱷᱟᱱ ᱢᱩᱞᱩᱜ 5 ᱢᱟᱦᱟ ᱜᱮ ᱦᱟᱸᱜ᱾ ᱛᱟᱦᱞᱮ ᱠᱷᱟᱱ ᱟᱛᱳ ᱦᱚᱲ ᱡᱟᱣᱨᱟ ᱠᱟᱛᱮ ᱚᱠᱟ ᱠᱚᱨᱮ ᱪᱤᱞᱤ ᱠᱚ ᱫᱟᱲᱮ ᱠᱚ ᱢᱮᱱᱟᱜ ᱠᱚᱣᱟ, ᱚᱱᱟ ᱠᱚᱵᱚᱱ ᱧᱮᱞ ᱴᱷᱤᱠ ᱠᱮᱫ ᱠᱚᱣᱟ᱾ ᱟᱫᱚ ᱠᱷᱟᱱ ᱚᱱᱟ ᱢᱩᱞᱩᱜ 4 ᱢᱟᱦᱟ ᱦᱤᱞᱳᱜ ᱫᱚ ᱟᱛᱳ ᱨᱮᱱ ᱥᱟᱱᱟᱢ ᱦᱚᱲ ᱥᱮᱛᱟᱜ ᱯᱟᱭᱟᱨ ᱨᱮ ᱚᱲᱟᱜ ᱫᱩᱣᱟᱹᱨ ᱨᱟᱪᱟ ᱠᱚ ᱜᱮᱡ ᱜᱩᱨᱤᱡᱚᱜᱼᱟ ᱟᱨ ᱵᱷᱩᱞᱞᱩ ᱛᱚᱨᱚᱡ ᱛᱮᱠᱚ ᱛᱤᱠᱤ ᱥᱚᱵᱚᱫᱟ ᱞᱩᱜᱽᱲᱤ ᱞᱟᱯᱚ ᱠᱚ ᱜᱮᱸᱫᱟᱜ ᱠᱚ ᱟᱨ ᱠᱚ ᱩᱢᱩᱜ ᱟᱠᱚ, ᱱᱟᱲᱠᱟᱜ ᱟᱠᱚ᱾ ᱛᱟᱦᱞᱮ ᱚᱲᱟᱜ ᱱᱟᱣᱟ ᱜᱮᱵᱚᱱ ᱫᱟᱞᱚᱵ ᱟᱠᱟᱫᱟ, ᱵᱷᱤᱛ ᱯᱤᱸᱰᱟᱹ ᱵᱚᱱ ᱯᱩᱸᱰ ᱯᱚᱛᱟᱣ ᱟᱠᱟᱫᱟ, ᱪᱷᱟᱴᱠᱟ ᱨᱟᱪᱟ ᱵᱚᱱ ᱜᱮᱡ ᱜᱩᱨᱤᱡ ᱠᱟᱫᱟ, ᱛᱤᱱᱟᱹᱜ ᱪᱮᱦᱨᱟ᱾ ᱱᱚᱣᱟ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ᱾ ᱱᱚᱛᱮ ᱢᱟᱹᱡᱷᱤ ᱢᱚᱬᱮ ᱠᱚᱦᱚᱸ ᱫᱟᱲᱮ ᱠᱚ ᱧᱮᱞ ᱴᱷᱤᱠ ᱠᱟᱫ ᱠᱚᱣᱟ᱾ ᱟᱫᱚ ᱱᱟᱦᱟᱜ ᱥᱮᱴᱮᱨ ᱮᱱᱟ ᱤᱱᱠᱟᱹ ᱛᱮᱜᱮ ᱚᱱᱟ 4 ᱢᱟᱦᱟ ᱫᱤᱱ, ᱢᱩᱞᱩᱜ 4 ᱢᱟᱦᱟ᱾ 4 ᱢᱟᱦᱟ ᱫᱚ ᱦᱩᱭᱩᱜ ᱠᱟᱱᱟ ᱩᱢ ᱢᱟᱦᱟ, 5 ᱢᱟᱦᱟ ᱫᱚ ᱦᱩᱭᱩᱜ ᱠᱟᱱᱟ ᱥᱟᱹᱨᱫᱤ, ᱟᱨ 6 ᱢᱟᱦᱟ ᱫᱚ ᱦᱩᱭᱩᱜ ᱠᱟᱱᱟ ᱵᱟᱥᱠᱮ᱾ ᱟᱫᱚ ᱚᱱᱟ 3 ᱢᱟᱦᱟ ᱦᱤᱞᱳᱜ ᱦᱟᱸᱜ ᱟᱹᱭᱩᱵ ᱵᱮᱲᱟ ᱟᱨ ᱠᱚ ᱫᱩᱲᱩᱵ ᱮᱱᱟ ᱟᱛᱳ ᱨᱮ᱾ ᱫᱩᱲᱩᱵ ᱠᱟᱛᱮ ᱠᱚ ᱜᱟᱞᱢᱟᱨᱟᱣ ᱜᱚᱴᱟ ᱠᱮᱫᱟ ᱡᱮ ᱜᱟᱯᱟ ᱫᱚ ᱡᱟᱦᱮᱨ ᱵᱚᱱ ᱫᱟᱞᱚᱵᱟ᱾ ᱛᱟᱦᱞᱮ ᱠᱷᱟᱱ ᱟᱛᱳ ᱨᱮᱱ ᱠᱚᱲᱟ ᱠᱚᱫᱚ ᱡᱟᱦᱮᱨ ᱠᱚ ᱫᱟᱞᱚᱵᱟ, ᱡᱟᱦᱮᱨ ᱠᱚ ᱥᱟᱡᱟᱣᱟ, ᱡᱟᱦᱟᱱᱟᱜ ᱡᱷᱩᱨᱤ ᱡᱷᱟᱹᱱᱴᱤ ᱠᱚ ᱯᱟᱪᱮ ᱢᱮᱱᱟᱜ, ᱫᱷᱤᱨᱤ ᱠᱚ ᱠᱮᱞᱦᱟᱴ ᱠᱚ ᱯᱟᱪᱮ ᱢᱮᱱᱟᱜ, ᱯᱟᱪᱮ ᱡᱟᱦᱟᱱᱟᱜ ᱯᱩᱛᱩᱲ ᱠᱚ ᱚᱢᱚᱱ ᱟᱠᱟᱱ, ᱚᱱᱟ ᱠᱚ ᱛᱩᱫ ᱯᱷᱟᱨᱪᱟᱭᱟ, ᱢᱟᱱᱮ ᱪᱷᱤᱢ ᱪᱷᱟᱢ ᱡᱟᱦᱮᱨ ᱠᱚ ᱯᱷᱟᱨᱪᱟᱭᱟ ᱟᱨ ᱡᱟᱦᱮᱨ ᱥᱟᱹᱲᱤᱢ ᱠᱚ ᱫᱟᱞᱚᱵᱟ᱾ ᱟᱨ ᱡᱟᱦᱮᱨ ᱪᱟᱞᱟᱜ ᱢᱟᱲᱟᱝ ᱨᱮ ᱦᱟᱱᱮ ᱮᱱᱟᱝ ᱦᱤᱞᱳᱜ ᱦᱟᱯᱲᱟᱢ ᱠᱚ ᱡᱟᱦᱟᱸ ᱠᱚ ᱞᱮᱯᱮᱡ ᱛᱮᱨᱮᱞ ᱵᱩᱴᱟᱹ ᱨᱮᱠᱚ ᱫᱩᱲᱩᱵ ᱞᱮᱱ, ᱮᱨᱮ ᱟᱛᱱᱟᱜ ᱫᱟᱨᱮ ᱵᱩᱴᱟᱹ ᱨᱮᱠᱚ ᱫᱩᱲᱩᱵ ᱞᱮᱱ, ᱠᱷᱩᱫᱤ ᱢᱟᱛᱠᱚᱢ ᱫᱟᱨᱮ ᱵᱩᱴᱟᱹ ᱨᱮᱠᱚ ᱫᱩᱲᱩᱵ ᱞᱮᱱ, ᱯᱮᱴᱮᱨ ᱵᱟᱲᱮ ᱫᱟᱨᱮ ᱵᱩᱴᱟᱹ ᱨᱮᱠᱚ ᱫᱩᱲᱩᱵ ᱞᱮᱱ, ᱚᱱᱟ ᱠᱚᱨᱮ ᱦᱚᱸ ᱱᱤᱛᱚᱜ ᱦᱚᱸ ᱪᱤᱱᱦᱟᱹ ᱢᱮᱱᱟᱜ ᱜᱮᱭᱟ᱾ ᱚᱱᱟ ᱠᱚᱨᱮ ᱦᱚᱸ ᱵᱚᱸᱜᱟ ᱪᱷᱟᱛᱟ ᱠᱚ ᱵᱤᱫᱟ ᱟᱨ ᱵᱚᱸᱜᱟ ᱜᱟᱰᱚ ᱠᱚ ᱵᱤᱫᱟ᱾ ᱟᱫᱚ ᱟᱹᱛᱩ ᱦᱚᱲ ᱦᱟᱸᱜ ᱱᱚᱝᱠᱟ ᱜᱮ ᱡᱟᱦᱮᱨ ᱠᱚ ᱫᱟᱞᱚᱵ ᱠᱮᱫ ᱜᱮ, ᱵᱚᱸᱜᱟ ᱪᱷᱟᱛᱟ ᱠᱚ ᱵᱤᱫ ᱠᱮᱫ ᱜᱮ, ᱟᱨ ᱡᱟᱦᱟᱸ ᱨᱮ ᱦᱟᱸᱜ ᱟᱠᱷᱲᱟ ᱛᱟᱵᱚᱱ, ᱚᱸᱰᱮ ᱦᱚᱸ ᱥᱟᱨᱡᱚᱢ ᱫᱟᱨᱮ ᱟᱨ ᱵᱟᱝ ᱵᱚᱸᱜᱟ ᱪᱷᱟᱛᱟ ᱵᱚᱱ ᱵᱤᱫᱟ ᱟᱨ ᱟᱠᱷᱲᱟ ᱦᱚᱸᱵᱚᱱ ᱜᱮᱡ ᱜᱩᱨᱤᱡ ᱟᱠᱟᱫᱟ᱾ ᱱᱚᱣᱟ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ᱾ ᱟᱫᱚ ᱮᱱᱠᱷᱟᱱ ᱱᱟᱭᱠᱮ ᱵᱟᱵᱟ ᱫᱚ ᱩᱯᱟᱹᱥ ᱛᱤᱨᱟᱹᱥ ᱛᱟᱦᱮᱸ ᱠᱟᱛᱮ ᱜᱮ ᱡᱟᱦᱮᱨ ᱫᱟᱵ ᱛᱟᱭᱱᱚᱢ ᱩᱱᱤ ᱢᱤᱫᱴᱮᱱ ᱰᱟᱺᱜᱩᱣᱟᱹ ᱠᱚᱲᱟ ᱜᱤᱫᱽᱨᱟᱹ ᱥᱟᱹᱜᱩᱱ ᱴᱷᱤᱞᱤ ᱫᱟᱜ ᱜᱚᱜ ᱤᱫᱤ ᱦᱚᱪᱚ ᱠᱟᱛᱮ ᱚᱱᱟ ᱵᱚᱸᱜᱟ ᱛᱷᱟᱱ ᱠᱚᱨᱮ ᱜᱚᱴᱟᱭ ᱜᱮᱡ ᱜᱩᱨᱤᱡᱟ᱾ ᱜᱮᱡ ᱜᱩᱨᱤᱡ ᱠᱟᱛᱮ ᱢᱤᱛᱷᱤ ᱪᱷᱩᱲᱭᱟᱹᱣᱟᱜᱼᱟᱭ ᱟᱨ ᱥᱩᱱᱩᱢ ᱥᱤᱸᱫᱩᱨᱮ ᱴᱤᱰᱟᱹᱜᱟᱜᱼᱟ᱾ ᱱᱚᱣᱟ ᱛᱮᱫᱚ ᱵᱚᱸᱜᱟ ᱵᱩᱨᱩ ᱠᱚ ᱟᱬᱜᱚᱭᱮᱱᱟ᱾ ᱟᱫᱚ ᱠᱷᱟᱱ ᱚᱱᱟ ᱵᱟᱦᱟ ᱞᱟᱦᱟ ᱨᱮᱜᱮ ᱱᱟᱦᱟᱜ ᱦᱟᱴ ᱠᱷᱚᱱ ᱵᱟᱨᱭᱟ ᱥᱟᱹᱜᱩᱱ ᱴᱷᱤᱞᱤ ᱠᱚ ᱠᱤᱨᱤᱧ ᱟᱹᱜᱩ ᱟᱠᱟᱫᱟ, ᱯᱟᱹᱲᱤ ᱥᱩᱛᱟᱹᱢ ᱠᱚ ᱟᱹᱜᱩ ᱟᱠᱟᱫᱟ, ᱟᱜ ᱠᱟᱹᱦᱩ ᱠᱚ ᱧᱮᱞ ᱟᱠᱟᱫᱟ, ᱯᱟᱪᱮ ᱯᱷᱟᱹᱲᱪᱟᱹ ᱠᱚ ᱛᱚᱯᱟᱜ ᱟᱠᱟᱱ, ᱫᱟᱹᱣᱲᱟᱹ ᱠᱚᱦᱚᱸ ᱠᱚ ᱧᱮᱞ ᱟᱠᱟᱫᱟ, ᱡᱩᱫᱤ ᱵᱮᱥ ᱜᱮ ᱠᱷᱟᱱ ᱵᱮᱥ ᱜᱮᱭᱟ, ᱟᱨ ᱡᱩᱫᱤ ᱨᱟᱹᱯᱩᱫ ᱞᱚᱴᱚᱡ ᱞᱚᱸᱫᱚᱡ ᱟᱠᱟᱱ ᱠᱷᱟᱱ ᱛᱟᱦᱚᱞᱮ ᱚᱱᱟ ᱠᱚ ᱠᱤᱨᱤᱧ ᱟᱹᱜᱩᱭᱟ ᱱᱮᱢᱟᱪᱟᱨ ᱠᱟᱛᱮ᱾ ᱟᱫᱚ ᱱᱚᱝᱠᱟ ᱟᱸᱡᱚᱢ ᱟᱠᱟᱱᱟ, ᱢᱤᱢᱤᱫᱴᱟᱝ ᱟᱹᱛᱩ ᱫᱤᱥᱚᱢ ᱨᱮ ᱢᱤᱢᱤᱫᱴᱟᱝ ᱫᱟᱹᱣᱲᱟᱹ ᱫᱚ 5 ᱥᱮᱨᱢᱟ ᱫᱚ ᱪᱟᱞᱟᱜ ᱜᱮᱭᱟ᱾ ᱚᱱᱟᱛᱮ 5 ᱥᱮᱨᱢᱟ ᱪᱷᱟᱰᱟ ᱪᱷᱟᱰᱟ ᱱᱟᱣᱟ ᱫᱟᱹᱣᱲᱟᱹ, ᱱᱟᱣᱟ ᱡᱚᱱᱚᱜ, ᱱᱟᱣᱟ ᱟᱜ, ᱱᱚᱣᱟ ᱠᱚᱦᱚᱸ ᱠᱚ ᱯᱟᱞᱴᱟ ᱯᱟᱞᱴᱤ ᱜᱮᱭᱟ᱾ ᱛᱟᱦᱞᱮ ᱦᱟᱴᱟᱜ ᱰᱟᱹᱞᱤᱡ ᱠᱤᱨᱤᱧ ᱦᱩᱭ ᱟᱠᱟᱱᱟ, ᱫᱟᱹᱣᱲᱟᱹ ᱠᱚᱦᱚᱸ ᱞᱟᱹᱠᱛᱤ ᱫᱚ ᱠᱤᱨᱤᱧ ᱟᱠᱟᱫᱟ ᱠᱚ, ᱟᱨ ᱵᱟᱠᱷᱟᱱ ᱢᱟᱨᱮᱱᱟᱜ ᱜᱮ᱾ ᱟᱨ ᱱᱟᱴᱣᱟ ᱥᱩᱛᱟᱹᱢ ᱠᱚ ᱠᱤᱨᱤᱧ ᱟᱠᱟᱫᱟ, ᱥᱟᱹᱜᱩᱱ ᱴᱷᱤᱞᱤ ᱠᱚ ᱠᱤᱨᱤᱧ ᱟᱠᱟᱫᱟ, ᱫᱷᱩᱯ ᱫᱷᱩᱬᱟᱹ, ᱫᱷᱩᱯ ᱫᱚ ᱵᱟᱝᱟ, ᱥᱮᱫᱟᱭ ᱫᱚ ᱟᱵᱚ ᱫᱚ ᱫᱷᱩᱬᱟᱹ ᱜᱮᱵᱚᱱ ᱟᱛᱟᱨ ᱛᱟᱦᱮᱸᱫ, ᱫᱷᱩᱬᱟᱹ ᱪᱩᱨᱩᱡ ᱵᱚᱱ ᱠᱤᱨᱤᱧ ᱟᱹᱜᱩᱭᱟ᱾ ᱟᱫᱚ ᱱᱮᱜ ᱱᱤᱭᱟᱹ ᱠᱚ ᱥᱟᱡᱟᱣ ᱥᱟᱯᱲᱟᱣ ᱠᱟᱛᱮ ᱟᱫᱚ ᱱᱟᱦᱟᱜ ᱚᱱᱟ ᱯᱩᱱ ᱢᱟᱦᱟ ᱦᱤᱞᱳᱜ ᱡᱟᱦᱟᱸ ᱡᱟᱦᱮᱨ ᱵᱚᱱ ᱫᱟᱞᱚᱵ ᱠᱮᱫ ᱫᱚ ᱩᱢ ᱢᱟᱦᱟ, ᱤᱱᱟᱹ ᱦᱤᱞᱳᱜ ᱦᱟᱸᱜ ᱵᱚᱱ ᱟᱹᱭᱩᱵ ᱵᱮᱲᱟ ᱵᱚᱱ ᱱᱟᱭᱠᱮ ᱨᱟᱪᱟ ᱵᱚᱱ ᱫᱩᱲᱩᱵᱼᱟ᱾ ᱟᱫᱚ ᱱᱮᱜ ᱱᱤᱭᱟᱹ ᱦᱩᱭᱩᱜ ᱠᱟᱱᱟ ᱢᱟᱜᱽ ᱵᱚᱸᱜᱟ, ᱵᱟᱦᱟ ᱵᱚᱸᱜᱟ ᱨᱮᱱᱟᱜ ᱥᱟᱹᱛ ᱥᱟᱯᱲᱟᱣ᱾ ᱫᱟᱲᱮ ᱠᱚ ᱥᱟᱯᱲᱟᱣ ᱠᱚᱣᱟ, ᱢᱤᱢᱤᱫᱴᱟᱝ ᱚᱲᱟᱜ ᱨᱮ ᱢᱤᱢᱤᱫᱴᱟᱝ ᱥᱤᱢ ᱵᱩᱥᱟᱹᱜ, ᱪᱟᱦᱮ ᱩᱱᱤ ᱫᱚ ᱥᱟᱺᱰᱤ ᱦᱩᱭᱩᱜ ᱟᱨ ᱠᱟᱞᱚᱴ ᱦᱩᱭᱩᱜ, ᱛᱚᱵᱮ ᱮᱱᱠᱷᱟᱱ ᱥᱚᱡᱷᱮ ᱫᱚ ᱦᱚᱪᱚ ᱦᱩᱭᱩᱜ ᱢᱟ ᱟᱨ ᱡᱟᱸᱜᱟ ᱠᱟᱹᱴᱩᱵ ᱠᱚ ᱟᱞᱚ ᱴᱷᱩᱱᱴᱟᱹᱜ ᱛᱟᱭ ᱢᱟ᱾ ᱟᱨ ᱦᱤᱥᱟᱹᱵ ᱨᱮᱫᱚ ᱯᱮᱭᱟ, ᱯᱩᱸᱰ ᱥᱟᱺᱰᱤ, ᱮᱲᱟᱜ ᱠᱟᱞᱚᱴ ᱟᱨ ᱟᱨᱟᱜ ᱥᱟᱺᱰᱤ᱾ ᱟᱨᱟᱜ ᱥᱟᱺᱰᱤ ᱫᱚ ᱚᱠᱟ ᱚᱠᱟ ᱫᱤᱥᱚᱢ ᱨᱮ ᱚᱠᱟ ᱞᱮᱠᱟ, ᱚᱠᱟ ᱨᱮᱫᱚ ᱢᱚᱬᱮ ᱠᱚ ᱧᱩᱛᱩᱢ ᱛᱮ, ᱚᱠᱟ ᱨᱮᱫᱚ ᱫᱷᱚᱨᱚᱢ ᱧᱩᱛᱩᱢ ᱛᱮ᱾ ᱦᱮᱲᱟᱜ ᱠᱟᱞᱚᱴ ᱫᱚ ᱡᱟᱦᱮᱨ ᱮᱨᱟ ᱞᱟᱹᱜᱤᱫ ᱟᱨ ᱯᱩᱸᱰ ᱥᱟᱺᱰᱤ ᱫᱚ ᱢᱟᱨᱟᱝ ᱵᱩᱨᱩ ᱞᱟᱹᱜᱤᱫ᱾ ᱱᱩᱠᱩ ᱫᱟᱲᱮ ᱠᱚ ᱥᱟᱹᱛ ᱥᱟᱯᱲᱟᱣ ᱠᱚᱣᱟ, ᱥᱟᱹᱜᱩᱱ ᱴᱷᱤᱞᱤ ᱠᱚ ᱠᱤᱨᱤᱧᱟ, ᱟᱨ ᱚᱱᱮ ᱟᱜ ᱥᱟᱨ ᱠᱚ, ᱠᱟᱹᱯᱤ ᱰᱟᱸᱰᱚᱢ ᱠᱚ, ᱱᱚᱣᱟ ᱠᱚ ᱪᱮᱫ ᱞᱮᱠᱟ ᱢᱮᱱᱟᱜᱼᱟ, ᱚᱱᱟ ᱠᱚ ᱧᱮᱞ ᱥᱟᱢᱴᱟᱭᱟ, ᱧᱮᱞ ᱥᱟᱢᱴᱟᱣ ᱠᱚ᱾ ᱟᱫᱚ ᱡᱚᱛᱚ ᱦᱚᱲ ᱜᱮ ᱢᱤᱫ ᱢᱚᱱᱮ ᱢᱤᱫ ᱡᱤᱣᱤ ᱛᱮ ᱵᱟᱦᱟ ᱵᱚᱸᱜᱟ ᱥᱮᱴᱮᱨᱚᱜ ᱠᱟᱱᱛᱮ ᱩᱢ ᱱᱟᱲᱠᱟ ᱯᱷᱟᱨᱪᱟ ᱟᱠᱟᱱᱟ ᱠᱚ, ᱛᱤᱠᱤ ᱥᱚᱵᱚᱫ ᱯᱷᱟᱨᱪᱟ ᱟᱠᱟᱱᱟ ᱠᱚ, ᱟᱨ ᱡᱟᱦᱮᱨ ᱦᱚᱸᱠᱚ ᱥᱟᱢᱴᱟᱣ, ᱥᱟᱡᱟᱣ ᱟᱠᱟᱫᱟ, ᱚᱲᱟᱜ ᱫᱩᱣᱟᱹᱨ ᱠᱚ ᱥᱟᱯᱷᱟ ᱥᱩᱛᱨᱟᱹᱣ ᱟᱠᱟᱫᱟ᱾ ᱟᱫᱚ ᱵᱟᱦᱟ ᱦᱟᱸᱜ ᱠᱚ ᱵᱚᱸᱜᱟᱜᱼᱟ᱾ ᱱᱮᱜ ᱱᱤᱭᱟᱹ ᱠᱚ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ᱾ ᱟᱫᱚ ᱟᱹᱭᱩᱵ ᱵᱮᱲᱟ ᱦᱟᱸᱜ ᱠᱚ ᱵᱚᱸᱜᱟ ᱠᱚ ᱰᱟᱠᱟᱣ ᱠᱚᱣᱟ᱾ ᱚᱱᱟ ᱫᱚ ᱟᱨ ᱢᱤᱫᱴᱟᱝ ᱠᱟᱹᱢᱤ ᱠᱟᱱᱟ, ᱵᱚᱸᱜᱟ ᱰᱟᱠᱟᱣ ᱠᱟᱹᱢᱤ ᱠᱟᱱᱟ᱾ ᱛᱚᱵᱮ ᱠᱷᱟᱱ ᱥᱟᱹᱛ ᱥᱟᱯᱲᱟᱣ ᱫᱚ ᱱᱮᱜ ᱱᱤᱭᱟᱹ ᱠᱚ᱾ ᱚᱱᱟ ᱵᱚᱸᱜᱟ ᱥᱟᱯᱟᱵ ᱠᱚ ᱢᱤᱫᱴᱟᱝ ᱧᱮᱞ ᱟᱹᱰᱤ ᱢᱟᱨᱟᱝ ᱠᱟᱹᱢᱤ ᱠᱟᱱᱟ᱾ ᱯᱟᱪᱮ ᱡᱟᱦᱮᱨ ᱮᱨᱟ ᱢᱟᱞᱟ ᱠᱚ ᱛᱚᱯᱟᱜ ᱮᱢᱟᱱ ᱟᱠᱟᱱ, ᱥᱟᱠᱚᱢ ᱠᱚ ᱚᱠᱟ ᱞᱮᱠᱟ ᱢᱮᱱᱟᱜᱼᱟ, ᱦᱚᱭᱛᱳ ᱟᱜ ᱫᱚ ᱴᱷᱤᱠ ᱜᱮᱭᱟ, ᱯᱷᱟᱹᱲᱪᱟᱹ ᱛᱚᱯᱟᱜ ᱟᱠᱟᱱᱟ᱾ ᱛᱟᱦᱞᱮ ᱯᱷᱟᱹᱲᱪᱟᱹ ᱦᱚᱸ ᱚᱱᱟ ᱩᱢ ᱢᱟᱦᱟ ᱦᱤᱞᱳᱜ ᱡᱟᱦᱟᱸᱭ ᱢᱤᱫᱴᱟᱝ ᱠᱚᱲᱟ ᱜᱤᱫᱽᱨᱟᱹ ᱜᱮ ᱥᱟᱵ ᱠᱟᱛᱮ, ᱡᱟᱦᱟᱸᱭ ᱩᱯᱟᱹᱥ ᱛᱤᱨᱟᱹᱥ ᱛᱮ ᱠᱟᱛᱮ ᱚᱱᱟ ᱟᱜ ᱠᱚᱫᱚᱭ ᱵᱮᱱᱟᱣ ᱟᱹᱨᱩᱭᱟ᱾ ᱛᱟᱦᱞᱮ ᱟᱹᱭᱩᱵ ᱵᱮᱲᱟ ᱫᱚ ᱟᱫᱚ ᱦᱟᱸᱜ ᱵᱚᱸᱜᱟ ᱠᱚ ᱰᱟᱠᱟᱣ ᱠᱚᱣᱟ᱾ ᱚᱱᱟ ᱢᱟᱲᱟᱝ ᱨᱮ ᱱᱟᱭᱠᱮ ᱵᱟᱵᱟ ᱫᱚ ᱚᱱᱟ ᱵᱚᱸᱜᱟ ᱥᱟᱯᱟᱵ ᱠᱚ, ᱡᱟᱦᱟᱸ ᱫᱚ ᱥᱤᱸᱜᱟᱹ ᱥᱟᱠᱣᱟ, ᱟᱜᱼᱥᱟᱨ, ᱠᱟᱹᱯᱤ, ᱵᱟᱨᱪᱷᱤ ᱦᱟᱯᱟ, ᱫᱟᱹᱣᱲᱟᱹ, ᱡᱚᱱᱚᱜ, ᱡᱷᱚᱛᱚᱣᱟᱜ ᱮ ᱟᱹᱨᱩᱵ ᱯᱷᱟᱨᱪᱟᱭᱟ᱾ ᱟᱹᱨᱩᱵ ᱯᱷᱟᱨᱪᱟ ᱠᱟᱛᱮ ᱚᱱᱟ ᱱᱟᱭᱠᱮ ᱨᱟᱪᱟ ᱨᱮ ᱫᱚ ᱦᱟᱸᱜ ᱜᱮᱡ ᱜᱩᱨᱤᱡ ᱡᱟᱭᱜᱟ ᱨᱮ ᱫᱚᱦᱚᱭᱟᱭ᱾ ᱟᱫᱚ ᱟᱹᱭᱩᱵ ᱵᱮᱲᱟ ᱦᱟᱸᱜ ᱵᱚᱸᱜᱟ ᱵᱩᱨᱩ ᱠᱚ ᱦᱟᱠᱲᱟᱣ ᱰᱟᱠᱲᱟᱣ ᱠᱚᱣᱟ᱾ ᱟᱫᱚ ᱚᱸᱰᱮ ᱡᱟᱦᱟᱸ ᱥᱮᱨᱮᱧ ᱵᱚᱱ ᱟᱸᱡᱚᱢᱮᱫ ᱛᱟᱦᱮᱸᱫ ᱡᱮ, "ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱢᱩᱞᱩᱜ ᱪᱟᱸᱫᱚ ᱦᱚᱸ ᱵᱟᱦᱟ ᱵᱚᱸᱜᱟ᱾" ᱥᱟᱨᱡᱚᱢ ᱠᱚ ᱵᱟᱦᱟ ᱞᱮᱱᱠᱷᱟᱱ ᱜᱮ, ᱢᱟᱛᱠᱚᱢ ᱠᱚ ᱜᱮᱞᱮ ᱞᱮᱱᱠᱷᱟᱱ ᱜᱮ ᱵᱟᱲᱟᱭ ᱦᱩᱭᱩᱜᱼᱟ ᱡᱮ ᱵᱟᱦᱟ ᱵᱚᱸᱜᱟ ᱫᱚ ᱫᱟᱨᱟᱭ ᱠᱟᱱᱟ᱾ ᱵᱤᱨ ᱵᱩᱨᱩ ᱦᱚᱸ ᱞᱮᱜᱮᱡ ᱞᱮᱜᱮᱡ, ᱟᱹᱛᱩ ᱫᱤᱥᱚᱢ ᱦᱚᱸ ᱦᱮᱥᱮᱡ ᱥᱮᱠᱮᱡ᱾ ᱛᱟᱨ ᱢᱟᱱᱮ ᱵᱤᱨ ᱵᱩᱨᱩ ᱥᱟᱠᱟᱢ ᱥᱟᱜᱮᱱ ᱟᱠᱟᱱᱟ, ᱱᱟᱣᱟ ᱥᱟᱠᱟᱢ, ᱚᱠᱟ ᱠᱚᱫᱚ ᱵᱟᱦᱟᱜ ᱠᱟᱱᱟ, ᱛᱟᱦᱞᱮ ᱦᱤᱸᱥᱤᱫ ᱦᱚᱭᱛᱳ ᱥᱚᱸᱫᱷᱟᱲ ᱜᱮ ᱥᱚᱣᱟ᱾ ᱟᱨ ᱟᱹᱛᱩ ᱫᱤᱥᱚᱢ ᱦᱚᱸ ᱦᱮᱥᱮᱡ ᱥᱮᱠᱮᱡ ᱠᱚ ᱥᱟᱹᱛ ᱥᱟᱯᱲᱟᱜ ᱠᱟᱱᱟ᱾ ᱚᱱᱟᱛᱮ ᱚᱸᱰᱮ ᱠᱚ ᱥᱮᱨᱮᱧ ᱨᱮᱠᱚ ᱞᱟᱹᱭᱫᱟ ᱡᱮ, "ᱦᱤᱸᱥᱤᱫ ᱦᱚᱭ ᱦᱚᱸ ᱥᱚᱸᱫᱷᱟᱲ ᱥᱚ, ᱡᱤᱣᱤ ᱟᱫᱟᱭ ᱦᱚᱸ ᱦᱚᱲᱢᱚᱭ ᱱᱟᱣᱟᱭ᱾" ᱟᱫᱚ ᱱᱚᱜᱼᱚᱭ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ᱾ ᱛᱟᱦᱞᱮ ᱵᱟᱦᱟ ᱵᱚᱸᱜᱟ ᱞᱟᱹᱜᱤᱫ ᱛᱮ ᱫᱟᱲᱮ ᱞᱟᱜᱟᱜ ᱠᱚ, ᱛᱚᱣᱟ ᱞᱟᱜᱟᱜᱼᱟ᱾ ᱪᱮᱫᱟᱜ ᱥᱮ ᱱᱟᱭᱠᱮ ᱵᱟᱵᱟ ᱫᱚ ᱛᱚᱣᱟ ᱛᱮ ᱜᱮᱡᱟᱭ ᱜᱩᱨᱤᱡᱟᱭ᱾ ᱛᱟᱦᱞᱮ ᱛᱚᱣᱟ ᱚᱠᱟᱨᱮ ᱧᱟᱢᱚᱜᱼᱟ, ᱚᱱᱟ ᱢᱤᱫᱴᱟᱝ ᱜᱟᱞᱢᱟᱨᱟᱣ ᱢᱮᱱᱟᱜᱼᱟ᱾ ᱛᱟᱦᱞᱮ ᱫᱟᱲᱮ ᱛᱟᱵᱚᱱ, ᱛᱚᱣᱟ ᱛᱟᱵᱚᱱ, ᱫᱷᱩᱬᱟᱹ ᱪᱩᱨ ᱛᱟᱵᱚᱱ, ᱫᱷᱩᱬᱟᱹ ᱛᱟᱵᱚᱱ, ᱥᱟᱹᱜᱩᱱ ᱴᱷᱤᱞᱤ ᱛᱟᱵᱚᱱ, ᱦᱟᱴᱟᱜ ᱛᱟᱵᱚᱱ, ᱱᱮᱜ ᱱᱤᱭᱟᱹ ᱠᱚ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ ᱫᱚ᱾ ᱟᱨ ᱱᱚᱛᱮ ᱧᱮᱞ ᱦᱩᱭᱩᱜᱼᱟ, ᱛᱩᱢᱫᱟᱜ ᱴᱟᱢᱟᱠ ᱠᱚ ᱯᱟᱪᱮ ᱰᱷᱚᱵᱚᱨ ᱟᱠᱟᱱ, ᱯᱟᱪᱮ ᱚᱲᱮᱡ ᱟᱠᱟᱱ, ᱛᱟᱦᱞᱮ ᱚᱱᱟ ᱢᱟᱜᱽ ᱵᱚᱸᱜᱟ ᱨᱮᱜᱮ ᱟᱵᱚ ᱫᱚ ᱛᱩᱢᱫᱟᱜ ᱴᱟᱢᱟᱠ ᱵᱚᱱ ᱵᱮᱱᱟᱣ ᱟᱵᱚᱱ᱾ ᱪᱮᱫᱟᱜ ᱥᱮ ᱢᱟᱜᱽ ᱵᱚᱸᱜᱟ ᱨᱮᱵᱚᱱ ᱞᱟᱹᱭ ᱠᱟᱫᱟ ᱡᱮ ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱢᱟᱱᱮ ᱟᱵᱚᱣᱟᱜ ᱞᱮᱠᱷᱟ ᱡᱚᱠᱷᱟ ᱛᱮᱫᱚ ᱢᱟᱜᱽ ᱵᱚᱸᱜᱟ ᱯᱩᱭᱞᱩ ᱥᱟᱞᱮ ᱠᱟᱱᱟ, ᱯᱩᱭᱞᱩ ᱢᱟᱦᱟ ᱠᱟᱱᱟ᱾ ᱢᱮᱱᱠᱷᱟᱱ ᱵᱚᱸᱜᱟ ᱵᱩᱨᱩ ᱥᱮᱵᱟ ᱞᱮᱠᱟ ᱛᱮᱫᱚ ᱵᱟᱦᱟ ᱵᱚᱸᱜᱟ ᱜᱮ ᱦᱩᱭᱩᱜ ᱠᱟᱱᱟ ᱯᱩᱭᱞᱩ ᱥᱟᱞᱮ᱾ ᱪᱮᱫᱟᱜ ᱯᱩᱭᱞᱩ ᱥᱟᱞᱮ? ᱢᱟᱜᱽ ᱵᱚᱸᱜᱟ ᱨᱮᱢᱟ ᱢᱟᱨᱮ ᱱᱟᱭᱠᱮ ᱜᱮ ᱵᱚᱸᱜᱟ ᱟᱠᱟᱫᱟᱭ, ᱛᱟᱦᱞᱮ ᱩᱱ ᱫᱚ ᱡᱷᱚᱛᱚ ᱠᱚ ᱥᱟᱹᱛ ᱵᱚᱫᱚᱞ ᱠᱮᱫ ᱠᱚᱣᱟ᱾ ᱡᱩᱫᱤ ᱱᱟᱭᱠᱮ ᱯᱟᱞᱴᱟᱣ ᱦᱩᱭ ᱠᱷᱟᱱ ᱞᱟᱹᱭ ᱠᱮᱫᱟ ᱠᱚ ᱢᱟᱨᱮ ᱦᱟᱴᱟᱜ ᱫᱚ ᱵᱟᱝ ᱱᱟᱣᱟ ᱦᱟᱴᱟᱜ, ᱡᱩᱫᱤ ᱜᱚᱰᱮᱛ ᱮ ᱯᱟᱞᱴᱟᱣ ᱮᱱ ᱠᱷᱟᱱ ᱢᱟᱨᱮ ᱴᱚᱨᱚᱰᱟᱝ ᱫᱚ ᱵᱟᱝ ᱱᱟᱣᱟ ᱴᱚᱨᱚᱰᱟᱝ, ᱯᱟᱨᱟᱱᱤᱠ ᱮ ᱯᱟᱞᱴᱟᱣ ᱮᱱ ᱠᱷᱟᱱ ᱢᱟᱨᱮ ᱢᱟᱹᱪᱤ ᱫᱚ ᱵᱟᱝ ᱱᱟᱣᱟ ᱢᱟᱹᱪᱤ, ᱡᱚᱜᱽ ᱢᱟᱹᱡᱷᱤ ᱯᱟᱞᱴᱟᱣ ᱮᱱ ᱠᱷᱟᱱᱮ ᱚᱱᱠᱟ ᱜᱮ ᱦᱟᱸᱜ ᱠᱚ ᱞᱟᱹᱭᱟ ᱡᱮ ᱱᱟᱣᱟ ᱱᱟᱜᱽᱞᱤ ᱥᱮ ᱢᱟᱨᱮ ᱱᱟᱜᱽᱞᱤ᱾ ᱛᱟᱦᱞᱮ ᱱᱟᱣᱟᱱᱟᱜ ᱠᱚ ᱵᱮᱱᱟᱣ ᱟᱠᱟᱫᱟ, ᱚᱲᱟᱜ ᱫᱩᱣᱟᱹᱨ ᱱᱟᱣᱟ ᱟᱠᱟᱱᱟ, ᱵᱤᱨ ᱵᱩᱨᱩ ᱥᱟᱠᱟᱢ ᱦᱚᱸ ᱱᱟᱣᱟ ᱟᱠᱟᱱᱟ᱾ ᱚᱱᱟ ᱞᱮᱠᱟᱛᱮ ᱵᱟᱦᱟ ᱵᱚᱸᱜᱟ ᱫᱚ ᱱᱟᱣᱟ ᱥᱟᱞᱮ ᱠᱟᱱᱟ, ᱯᱩᱭᱞᱩ ᱥᱟᱞᱮ, ᱱᱟᱣᱟ ᱥᱟᱞᱮ, ᱱᱟᱣᱟ ᱱᱟᱭᱠᱮ ᱱᱚᱰᱮ ᱫᱚ ᱵᱚᱸᱜᱟᱭᱟᱭ᱾ ᱛᱟᱦᱞᱮ ᱛᱤᱱᱟᱹᱜ ᱪᱮᱦᱨᱟ, ᱛᱤᱱᱟᱹᱜ ᱱᱟᱯᱟᱭ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ᱾ ᱱᱚᱝᱠᱟ ᱠᱟᱛᱮ ᱜᱮ ᱱᱟᱦᱟᱜ ᱟᱫᱚ ᱵᱟᱦᱟ ᱵᱚᱱ ᱵᱚᱸᱜᱟᱜᱼᱟ᱾ ᱢᱟ ᱛᱟᱦᱞᱮ ᱵᱟᱦᱟ ᱵᱚᱸᱜᱟ ᱨᱮᱱᱟᱜ ᱥᱟᱹᱛ ᱥᱟᱯᱲᱟᱣ ᱫᱚ ᱤᱱᱟᱹᱜ ᱜᱮ᱾